ᱱᱚᱰᱮ ᱦᱚᱸ ᱵᱟᱯᱮ ᱵᱟᱥᱟᱜ ᱠᱟᱱ ᱜᱮᱭᱟ᱾ ᱟᱞᱮ ᱞᱮ ᱩᱭᱦᱟᱹᱨᱟ ᱥᱤᱢ ᱠᱚ ᱢᱮᱱᱟᱜ ᱠᱚᱣᱟ ᱪᱮ ᱵᱟᱝ, ᱪᱤᱠᱟᱛᱮ ᱱᱚᱛᱮ ᱠᱚᱣᱟᱴᱟᱨ ᱥᱮᱫ ᱛᱟᱦᱮᱸ ᱦᱩᱭᱩᱜ ᱠᱟᱱᱟ, ᱛᱚ ᱟᱹᱛᱩ ᱫᱤᱥᱚᱢ ᱠᱚᱨᱮ ᱫᱚᱞᱮ ᱵᱟᱥᱟᱜ᱾ ᱤᱧ ᱫᱚ ᱚᱱᱤᱞ ᱴᱩᱰᱩ, ᱵᱟᱲᱟᱭ ᱜᱮᱭᱟ ᱯᱮ, ᱤᱧ ᱫᱚ ᱥᱟᱦᱮᱵᱽᱜᱚᱸᱡᱽ ᱡᱮᱞᱟ ᱨᱮᱱ ᱨᱮᱯᱷᱟᱨᱤ, ᱮᱡ ᱮ ᱠᱳᱪ, ᱟᱪᱪᱷᱟ᱾ ᱟᱥᱫᱟ ᱥᱴᱟᱨ ᱨᱮᱱ ᱱᱤᱛᱚᱜ ᱫᱚ ᱠᱳᱪ ᱠᱟᱹᱱᱟᱹᱧ᱾ ᱟᱨ ᱱᱩᱭ ᱟᱵᱚᱨᱮᱱ ᱫᱟᱫᱟ, ᱱᱩᱭ ᱫᱚ ᱯᱨᱮᱥᱤᱰᱮᱱᱴ᱾ ᱛᱮᱦᱮᱧ ᱟᱹᱨᱥᱤ ᱨᱮ ᱧᱮᱞ ᱮᱱᱟᱭ, ᱢᱮᱱᱟ ᱚᱱᱠᱟ ᱮᱥᱮᱞᱤᱧ ᱧᱮᱞᱚᱜ ᱠᱟᱱᱟᱭ, ᱢᱮᱱᱮᱜᱼᱟ ᱟᱹᱨᱥᱤ ᱠᱷᱟᱨᱟᱯᱟ ᱪᱮ ᱤᱧ ᱜᱤᱧ ᱮᱥᱮᱞ ᱮᱱᱟ ᱢᱮᱱ᱾ ᱟᱨ ᱱᱚᱛᱮ ᱨᱮ ᱢᱮᱱᱟᱭᱟ ᱨᱚᱧᱡᱤᱛ ᱵᱚᱠᱚᱧ, ᱪᱮᱫ ᱪᱚᱝ ᱩᱥᱟᱹᱫ ᱟᱠᱟᱱᱟ ᱱᱩᱭ ᱦᱚᱸ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ ᱛᱟᱵᱚᱱ, ᱟᱹᱰᱤ ᱥᱟᱺᱜᱤᱧ ᱫᱤᱥᱚᱢ ᱠᱷᱚᱱᱟᱜ ᱠᱚ ᱦᱮᱡ ᱟᱠᱟᱱᱟ ᱫᱟᱫᱟ ᱛᱟᱠᱚ, ᱢᱮᱱᱫᱚ ᱰᱩᱢᱠᱟ ᱫᱤᱥᱚᱢ ᱠᱷᱚᱱᱟᱜ᱾ ᱟᱫᱚ ᱤᱧ ᱢᱟ ᱱᱟᱦᱟᱜ ᱤᱧ ᱛᱟᱦᱮᱱ ᱠᱟᱱ ᱜᱮᱭᱟ ᱛᱟᱵᱚᱱ ᱜᱳᱵᱤᱱᱫᱽᱯᱩᱨ ᱨᱮ, ᱵᱟᱲᱟᱭ ᱜᱮᱭᱟ ᱱᱟᱦᱟᱜ ᱯᱮ, ᱵᱷᱤᱰᱤᱭᱳ ᱠᱚᱨᱮᱧ ᱫᱮᱠᱷᱟᱣ ᱟᱠᱟᱫ ᱯᱮ ᱜᱮᱭᱟ᱾ ᱟᱫᱚ ᱜᱳᱵᱤᱱᱫᱽᱯᱩᱨ ᱨᱤᱧ ᱛᱟᱦᱮᱱ ᱠᱟᱱᱟ ᱟᱨ ᱰᱩᱢᱠᱟ ᱫᱤᱥᱚᱢ ᱠᱷᱚᱱᱟᱜ ᱦᱮᱡ ᱠᱟᱛᱮ ᱱᱚᱰᱮ ᱤᱧ ᱡᱟᱦᱟᱸ ᱨᱤᱧ ᱛᱟᱦᱮᱱ ᱠᱟᱱᱟ, ᱮᱸᱰᱮ ᱵᱷᱳᱨ ᱠᱚ ᱥᱮᱴᱮᱨ ᱟᱠᱟᱱᱟ ᱱᱩᱠᱩ ᱫᱟᱫᱟ ᱛᱟᱠᱚ᱾ ᱟᱫᱚ ᱚᱱᱟᱜᱮ ᱤᱧ ᱟᱹᱰᱤ ᱠᱩᱥᱤᱧ ᱵᱩᱡᱷᱟᱹᱣ ᱠᱮᱜᱼᱟ ᱛᱟᱵᱚᱱ᱾ ᱟᱫᱚ ᱴᱟᱭᱤᱢ ᱫᱚ ᱱᱟᱦᱟᱜ ᱱᱤᱛᱚᱜ ᱫᱚ ᱥᱟᱰᱮ ᱠᱟᱱᱟ 2:33, ᱟᱹᱰᱤ ᱛᱟᱨᱟᱥᱤᱧ ᱵᱮᱲᱟ ᱜᱮ ᱱᱟᱦᱟᱜ ᱠᱚ ᱦᱮᱡ ᱟᱠᱟᱱᱟ᱾ ᱟᱨ ᱥᱮᱛᱟᱜ ᱵᱮᱲᱟ ᱢᱟ ᱤᱧ ᱦᱚᱸ ᱯᱨᱮᱠᱴᱤᱥ ᱤᱧ ᱥᱮᱱ ᱞᱮᱱᱟ᱾ ᱟᱫᱚ ᱦᱮᱡ ᱫᱚ ᱱᱟᱦᱟᱜ ᱦᱚᱞᱟ ᱪᱮ ᱢᱟᱫᱷᱮᱨ ᱦᱤᱞᱳᱜ ᱠᱚ ᱦᱮᱡ ᱟᱠᱟᱱᱟ᱾ ᱟᱫᱚ ᱛᱮᱦᱮᱧ ᱠᱚ ᱢᱮᱱᱟ ᱱᱮᱛᱮ ᱞᱮ ᱦᱮᱡ ᱟᱠᱟᱱ ᱛᱮ ᱦᱤᱨᱤ ᱛᱟᱨᱟᱭᱟᱞᱮ᱾ ᱟᱫᱚ ᱱᱚᱰᱮ ᱠᱚ ᱦᱮᱡ ᱮᱱᱟ᱾ ᱟᱨ ᱱᱩᱭ ᱫᱟᱫᱟ ᱫᱚ ᱱᱟᱦᱟᱜ ᱯᱮ ᱪᱤᱱᱦᱟᱹᱣ ᱟᱠᱟᱫᱮ ᱜᱮᱭᱟ, ᱩᱠᱤᱞ ᱫᱟ᱾ ᱤᱧ ᱜᱮ ᱩᱠᱤᱞ ᱫᱟ, ᱥᱤᱛᱯᱩᱨ ᱨᱮ ᱢᱮᱱᱟᱭᱟ ᱥᱟᱦᱮᱵᱽ᱾ ᱟᱫᱚ ᱦᱩᱭᱱᱟᱞᱮ ᱱᱚᱛᱮ ᱨᱮ 2 ᱫᱤᱱ ᱦᱮᱡ ᱠᱟᱛᱮ ᱞᱮ ᱥᱮᱴᱮᱨ ᱠᱟᱱᱟ᱾ 2 ᱫᱤᱱ ᱞᱮ ᱦᱩᱭᱱᱟ ᱱᱚᱛᱮ, ᱡᱮ ᱥᱤᱞᱮ ᱠᱚ ᱦᱩᱭᱩᱜ ᱠᱟᱱᱟ, ᱚᱱᱟ ᱠᱚ ᱰᱨᱳᱱ ᱠᱟᱯ ᱧᱮᱧᱮᱞ ᱞᱮ ᱦᱮᱡ ᱞᱮᱱᱟ᱾ ᱟᱫᱚ ᱥᱮᱴᱮᱨ ᱠᱟᱱ ᱛᱮᱞᱮ ᱱᱚᱛᱮ ᱨᱮ ᱥᱟᱹᱫᱷᱩ ᱵᱟᱹᱵᱩ ᱢᱮᱱᱟᱭ ᱛᱮ ᱛᱷᱚᱲᱟ ᱞᱮ ᱧᱟᱯᱟᱢ ᱛᱚᱨᱟᱭᱮᱱᱟᱞᱮ᱾ ᱢᱤᱫ ᱵᱚᱪᱷᱚᱨ ᱵᱟᱫ ᱱᱚᱜᱼᱚᱭ ᱢᱮᱫ ᱢᱮᱫ ᱛᱮᱞᱮ ᱧᱮᱯᱮᱞᱚᱜ ᱠᱟᱱᱟ᱾ ᱣᱮᱥᱮ ᱢᱟ ᱯᱷᱳᱱ ᱛᱮ ᱨᱚᱯᱚᱲ ᱵᱟᱲᱟᱭ ᱦᱩᱭᱩᱜ ᱠᱟᱱ ᱛᱟᱦᱮᱸᱜᱼᱟ᱾ ᱟᱨ ᱟᱵᱚ ᱠᱚᱥᱮᱫ ᱦᱚᱸ ᱥᱤᱡᱮᱱ ᱱᱤᱛᱚᱜ ᱛᱤᱭᱳᱜᱚᱜ ᱠᱟᱱᱟ ᱦᱟᱸᱜ 15 ᱟᱜᱚᱥᱴ ᱯᱚᱨᱮ᱾ ᱟᱫᱚ ᱪᱟᱱᱥ ᱛᱷᱚᱲᱟ ᱛᱷᱚᱲᱤ ᱫᱚᱦᱚ ᱦᱩᱭ ᱠᱟᱱᱟ᱾ ᱧᱮᱞᱮᱫ ᱵᱚᱱ ᱟᱨᱦᱚᱸ ᱱᱮᱥ ᱵᱚᱪᱷᱚᱨ ᱯᱟᱥᱮᱡ ᱟᱵᱚ ᱥᱮᱫ ᱟᱹᱰᱤ ᱩᱥᱟᱹᱨᱟᱭ ᱥᱮᱴᱮᱨᱚᱜᱼᱟ ᱦᱟᱸᱜ᱾ ᱦᱳᱭ ᱛᱚ᱾ ᱚᱱᱟ ᱠᱚ ᱜᱟᱯᱟᱞᱢᱟᱨᱟᱣ ᱞᱟᱹᱜᱤᱫ ᱜᱮᱞᱮ ᱟᱨ ᱱᱩᱭ ᱫᱟᱫᱟ ᱦᱚᱲᱟᱜ ᱤᱫᱤ ᱛᱮᱜᱮ ᱱᱟᱦᱟᱜ ᱢᱟᱲᱟᱝ ᱫᱷᱟᱣ ᱫᱚ ᱥᱮᱱ ᱦᱩᱭ ᱞᱮᱱᱟ ᱱᱚᱣᱟ ᱯᱟᱹᱠᱩᱲ ᱟᱨ ᱰᱩᱢᱠᱟ ᱫᱚ ᱱᱟᱦᱟᱜ᱾ ᱟᱫᱚ ᱨᱚᱯᱚᱲ ᱵᱟᱲᱟ ᱠᱚ ᱟᱹᱰᱤ ᱰᱷᱮᱨ ᱜᱮ ᱦᱩᱭᱱᱟ᱾ ᱟᱫᱚ ᱱᱤᱛᱚᱜ ᱫᱚ ᱱᱟᱦᱟᱜ ᱵᱤᱫᱟᱹᱭ ᱦᱩᱭᱩᱜᱼᱟ᱾ ᱟᱨᱦᱚᱸ ᱥᱟᱺᱜᱤᱧ ᱠᱷᱚᱱᱟᱜ ᱠᱚ ᱦᱮᱡ ᱮᱱᱟ, ᱧᱮᱯᱮᱞ ᱮᱱᱟᱞᱮ, ᱠᱩᱥᱤ ᱵᱩᱡᱷᱟᱹᱣ ᱮᱱᱟ᱾ ᱟᱫᱚ ᱱᱩᱭ ᱫᱚ ᱱᱟᱦᱟᱜ ᱩᱠᱤᱞ ᱫᱟ ᱠᱟᱱᱟᱭ, ᱟᱨ ᱵᱟᱫ ᱵᱟᱹᱠᱤ ᱱᱚᱛᱮ ᱨᱮ ᱢᱮᱱᱟᱜ ᱠᱚᱜᱮᱭᱟ ᱫᱟᱫᱟ ᱛᱟᱠᱚ᱾ ᱟᱨ ᱱᱩᱠᱩᱣᱟᱜ ᱩᱯᱨᱩᱢ ᱦᱚᱸ ᱠᱤᱪᱷᱤ ᱵᱟᱰᱟᱭ ᱧᱚᱜ ᱠᱟᱜ ᱵᱚ, ᱦᱮᱡ ᱟᱠᱟᱱ ᱛᱮᱠᱚ᱾ ᱟᱫᱚ ᱢᱟ ᱫᱟᱫᱟ ᱠᱚ, ᱩᱯᱨᱩᱢ ᱠᱚᱜᱮ ᱞᱟᱹᱭ ᱧᱚᱜ ᱠᱚᱯᱮ᱾ ᱤᱧ ᱫᱚ ᱚᱱᱤᱞ ᱴᱩᱰᱩ, ᱵᱟᱲᱟᱭ ᱜᱮᱭᱟ ᱯᱮ, ᱤᱧ ᱫᱚ ᱥᱟᱦᱮᱵᱽᱜᱚᱸᱡᱽ ᱡᱮᱞᱟ ᱨᱮᱱ ᱨᱮᱯᱷᱟᱨᱤ, ᱮᱡ ᱮ ᱠᱳᱪ, ᱟᱪᱪᱷᱟ᱾ ᱟᱥᱫᱟ ᱥᱴᱟᱨ ᱨᱮᱱ ᱱᱤᱛᱚᱜ ᱫᱚ ᱠᱳᱪ ᱠᱟᱹᱱᱟᱹᱧ᱾ ᱟᱨ ᱱᱩᱭ ᱟᱵᱚᱨᱮᱱ ᱫᱟᱫᱟ, ᱱᱩᱭ ᱫᱚ ᱯᱨᱮᱥᱤᱰᱮᱱᱴ, ᱟᱥᱫᱟ ᱥᱴᱟᱨ ᱨᱮᱱ ᱯᱨᱮᱥᱤᱰᱮᱱᱴ ᱠᱟᱱᱟᱭ, ᱨᱚᱛᱚᱱ ᱦᱟᱸᱥᱫᱟ᱾ ᱤᱧ ᱫᱚ ᱚᱱᱤᱞ ᱴᱩᱰᱩ᱾ ᱦᱳᱭ᱾ ᱟᱨ ᱡᱚᱛᱚ ᱜᱮ ᱡᱚᱦᱟᱨ ᱜᱮ᱾ ᱤᱧ ᱦᱚᱸ ᱚᱱᱛᱮᱧ ᱦᱮᱡ ᱠᱟᱱᱟ ᱥᱚᱸᱜᱮ ᱛᱮ, ᱤᱧ ᱜᱮ ᱨᱟᱢᱵᱤᱞᱟᱥ ᱵᱟᱥᱠᱮ᱾ ᱟᱪᱪᱷᱟ᱾ ᱤᱧ ᱦᱚᱸ ᱯᱟᱹᱠᱩᱲ ᱥᱮᱫ ᱠᱷᱚᱱ ᱜᱤᱧ ᱦᱮᱡ ᱠᱟᱱᱟ᱾ ᱦᱳᱭ ᱛᱚ, ᱟᱫᱚ ᱛᱮᱦᱮᱧ ᱫᱚ ᱱᱟᱦᱟᱜ ᱵᱟᱠᱚ ᱵᱟᱥᱟᱜᱼᱟ ᱢᱮᱱ ᱵᱟᱲᱟ, ᱢᱮᱛᱟ ᱠᱚ ᱠᱟᱱ ᱜᱤᱭᱟᱹᱧ ᱵᱟᱥᱟᱜ, ᱵᱟᱥᱟᱜ, ᱟᱫᱚ ᱠᱟᱹᱢᱤ ᱠᱚᱦᱚᱸ ᱟᱹᱰᱤ ᱰᱷᱮᱨ ᱜᱮ ᱢᱮᱱᱟᱜᱼᱟ, ᱯᱮᱱᱰᱤᱝ ᱟᱠᱟᱱᱟ᱾ ᱟᱫᱚ ᱢᱮᱱᱮᱫᱼᱟ ᱠᱚ ᱵᱟᱞᱮ ᱵᱟᱥᱟᱜᱼᱟ᱾ ᱟᱫᱚ ᱵᱟᱥᱟᱜ ᱠᱷᱟᱱ ᱢᱟ ᱦᱩᱱᱟᱹᱝ ᱚᱲᱟᱜ ᱨᱮᱢᱟ ᱦᱩᱱᱟᱹᱝ ᱵᱟᱥᱟᱜ ᱠᱷᱟᱱ ᱯᱮ ᱥᱤᱢ ᱜᱤᱧ ᱜᱚᱡ ᱟᱯᱮᱭᱟ᱾ ᱟᱫᱚ ᱱᱚᱰᱮ ᱦᱚᱸ ᱵᱟᱯᱮ ᱵᱟᱥᱟᱜ ᱠᱟᱱ ᱜᱮᱭᱟ᱾ ᱟᱞᱮ ᱞᱮ ᱩᱭᱦᱟᱹᱨᱟ ᱥᱤᱢ ᱠᱚ ᱢᱮᱱᱟᱜ ᱠᱚᱣᱟ ᱪᱮ ᱵᱟᱝ, ᱪᱤᱠᱟᱛᱮ ᱱᱚᱛᱮ ᱠᱚᱣᱟᱴᱟᱨ ᱥᱮᱫ ᱛᱟᱦᱮᱸ ᱦᱩᱭᱩᱜ ᱠᱟᱱᱟ, ᱛᱚ ᱟᱹᱛᱩ ᱫᱤᱥᱚᱢ ᱠᱚᱨᱮ ᱫᱚ ᱞᱮ ᱵᱟᱥᱟᱜ ᱜᱮᱭᱟ᱾ ᱵᱟᱥᱟᱜ ᱜᱮᱭᱟ, ᱦᱳᱭ ᱛᱚ᱾ ᱦᱳᱭ᱾ ᱟᱫᱚ ᱚᱱᱟ ᱜᱮᱯᱮ ᱦᱮᱡ ᱮᱱᱟ, ᱠᱩᱥᱤ ᱵᱩᱡᱷᱟᱹᱣ ᱮᱱᱟ ᱩᱱᱟᱹᱜ ᱥᱟᱺᱜᱤᱧ ᱠᱷᱚᱱᱟᱜ ᱡᱮ ᱜᱚᱨᱚᱡᱽ ᱫᱩᱞᱟᱹᱲ ᱢᱮᱱᱟᱜ ᱜᱮᱭᱟ ᱤᱧ ᱪᱮᱛᱟᱱ ᱨᱮ, ᱚᱱᱟ ᱜᱮ ᱡᱟᱹᱥᱛᱤ ᱠᱩᱥᱤᱧ ᱵᱩᱡᱷᱟᱹᱣ ᱠᱮᱜᱼᱟ᱾ ᱟᱫᱚ ᱱᱚᱝᱠᱟ ᱜᱮ ᱱᱟᱦᱟᱜ ᱥᱟᱹᱜᱟᱹᱭ ᱥᱚᱢᱯᱚᱨᱠᱚ ᱢᱟ ᱛᱟᱦᱮᱱ ᱠᱟᱱ ᱜᱮᱭᱟ, ᱨᱚᱯᱚᱲ ᱠᱟᱱ ᱜᱮᱭᱟ ᱱᱟᱦᱟᱜ ᱵᱚ, ᱟᱨ ᱱᱚᱝᱠᱟ ᱜᱮ ᱱᱟᱦᱟᱜ ᱵᱚ ᱧᱮᱯᱮᱞᱟ ᱵᱚ, ᱧᱟᱯᱟᱢ ᱵᱚ᱾ ᱟᱨ ᱱᱮᱣᱛᱟ ᱜᱤᱨᱟᱹ ᱠᱚ ᱱᱟᱦᱟᱜ ᱯᱮ ᱮᱢᱟ ᱞᱮᱠᱷᱟᱱ ᱱᱟᱦᱟᱜ ᱱᱤᱦᱟᱹᱛᱤ ᱥᱮᱱᱚᱜ ᱜᱮᱭᱟᱞᱮ ᱮᱱᱛᱮ ᱦᱚᱸ᱾ ᱟᱨ ᱟᱞᱮ ᱥᱮᱫ ᱨᱮᱦᱚᱸ ᱱᱟᱦᱟᱜ ᱦᱩᱭᱩᱜ ᱠᱷᱟᱱ ᱱᱟᱦᱟᱜ ᱱᱤᱦᱟᱹᱛᱤ ᱜᱮ ᱦᱤᱡᱩᱜ ᱯᱮᱜᱮ᱾ ᱟᱨ ᱱᱮᱣᱛᱟ ᱯᱮᱭᱟ ᱱᱟᱦᱟᱜ ᱤᱧ᱾ ᱦᱳᱭ᱾ ᱟᱫᱚ ᱴᱷᱤᱠ ᱜᱮᱭᱟ ᱛᱚᱵᱮ ᱢᱟ, ᱟᱫᱚ ᱵᱤᱫᱟᱹᱭ ᱩᱛᱟᱹᱨ ᱠᱟᱯᱮᱭᱟ ᱪᱮ ᱪᱮᱫ ᱞᱮᱠᱟ? ᱴᱷᱤᱠ, ᱴᱷᱤᱠ, ᱴᱷᱤᱠ᱾ ᱦᱳᱭ᱾ ᱴᱷᱤᱠ ᱜᱮᱭᱟ, ᱟᱨᱚ ᱵᱚ ᱧᱟᱯᱟᱢᱟ ᱱᱟᱦᱟᱜ᱾ The next day. ᱟᱨ ᱛᱟᱵᱚᱱ ᱛᱮᱦᱮᱧ ᱫᱚ ᱱᱟᱜ ᱫᱚᱥᱟᱨ ᱢᱟᱦᱟ ᱫᱤᱱ ᱠᱟᱱᱟ᱾ ᱟᱨ ᱦᱚᱞᱟ ᱢᱟ ᱫᱟᱫᱟ ᱛᱟᱠᱚ ᱵᱤᱫᱟᱹᱭ ᱵᱟᱲᱟ ᱠᱟᱛᱮᱫ ᱤᱧ ᱦᱚᱸ ᱵᱮᱥ ᱦᱚᱲᱢᱚ ᱠᱚ ᱴᱷᱤᱠ ᱫᱷᱟᱨᱟ ᱵᱟᱹᱧ ᱵᱩᱡᱷᱟᱹᱣ ᱞᱮᱫ ᱠᱷᱟᱱ ᱛᱟᱵᱚᱱ ᱤᱧ ᱦᱚᱸ ᱟᱨᱟᱢ ᱵᱟᱲᱟ ᱧᱚᱜ ᱮᱱᱟᱹᱧ, ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱼᱟ᱾ ᱟᱫᱚ ᱦᱚᱞᱟᱱᱟᱜ ᱵᱷᱤᱰᱤᱭᱳ ᱟᱨ ᱛᱮᱦᱮᱧᱟᱜ ᱵᱷᱤᱰᱤᱭᱳ ᱢᱮᱥᱟ ᱠᱟᱛᱮᱫ ᱥᱚᱲᱮ ᱢᱮᱥᱟ ᱠᱟᱜ ᱠᱟᱱᱟ ᱱᱟᱦᱟᱜ ᱤᱧ ᱛᱟᱵᱚᱱ᱾ ᱟᱨ ᱛᱮᱦᱮᱧ ᱫᱚ ᱱᱟᱦᱟᱜ ᱵᱩᱫᱷᱵᱟᱨ ᱠᱟᱱᱟ᱾ ᱟᱨ ᱛᱮᱦᱮᱧ ᱫᱚ ᱱᱟᱦᱟᱜ ᱱᱚᱰᱮ ᱢᱚᱭᱫᱟᱱ ᱜᱮ ᱦᱮᱡ ᱦᱩᱭ ᱟᱠᱟᱱᱟ, ᱴᱮᱞᱠᱳ ᱥᱴᱮᱰᱤᱭᱟᱢ ᱜᱮ᱾ ᱟᱫᱚ ᱱᱚᱣᱟ ᱫᱚ ᱠᱨᱤᱠᱮᱴ ᱥᱴᱮᱰᱤᱭᱟᱢ ᱠᱟᱱᱟ, ᱡᱟᱦᱟᱸ ᱢᱟᱲᱟᱝ ᱞᱮ ᱯᱨᱮᱠᱴᱤᱥ ᱵᱟᱲᱟᱭᱟ ᱱᱚᱣᱟ ᱯᱷᱩᱴᱵᱚᱞ ᱢᱚᱭᱫᱟᱱ, ᱚᱸᱰᱮ ᱫᱚ ᱱᱟᱦᱟᱜ ᱵᱟᱞᱮ ᱦᱮᱡ ᱟᱠᱟᱱᱟ ᱛᱮᱦᱮᱧ ᱫᱚ᱾ ᱟᱨ ᱛᱮᱦᱮᱧ ᱫᱚ ᱱᱟᱦᱟᱜ ᱤᱧ ᱫᱚ ᱵᱟᱹᱧ ᱯᱨᱮᱠᱴᱤᱥ ᱞᱮᱫᱼᱟ, ᱠᱚᱲᱟ ᱠᱚᱜᱮ ᱠᱚ ᱯᱨᱮᱠᱴᱤᱥ ᱠᱮᱜᱼᱟ᱾ ᱟᱨ ᱤᱧᱟᱹᱜ ᱢᱟ ᱨᱚᱲ ᱞᱟᱸᱫᱟ ᱱᱚᱜᱼᱚᱭ ᱱᱟᱦᱟᱜ ᱤᱧ ᱨᱚᱲᱮᱫᱼᱟ, ᱟᱲᱟᱝ ᱠᱚᱦᱚᱸ ᱯᱩᱨᱟᱹ ᱵᱚᱫᱚᱞ ᱪᱟᱵᱟ ᱟᱠᱟᱱᱟ᱾ ᱟᱫᱚ ᱴᱷᱤᱠᱟᱹ ᱫᱟᱲᱮᱭᱟᱜ ᱠᱟᱱ ᱜᱮᱭᱟ ᱱᱟᱦᱟᱜ ᱯᱮ, ᱤᱧᱟᱹᱜ ᱯᱨᱚᱵᱞᱮᱢ ᱧᱚᱜ ᱟᱠᱟᱱ ᱜᱮᱭᱟ ᱱᱟᱦᱟᱜ ᱦᱚᱲᱢᱚ ᱠᱚ, ᱚᱱᱟ ᱦᱤᱥᱟᱹᱵ ᱛᱮ ᱛᱮᱦᱮᱧ ᱤᱧ ᱵᱟᱹᱧ ᱯᱨᱮᱠᱴᱤᱥ ᱞᱮᱫᱼᱟ᱾ ᱟᱫᱚ ᱠᱚᱲᱟ ᱠᱚᱠᱚ ᱦᱮᱡ ᱟᱠᱟᱱᱟ ᱟᱨ ᱴᱟᱭᱤᱢ ᱫᱚ ᱱᱤᱛᱚᱜ ᱥᱟᱰᱮᱭᱮᱱᱟ 10ᱴᱟ 8, ᱟᱨ ᱯᱩᱨᱟᱹ ᱯᱨᱮᱠᱴᱤᱥ ᱠᱚ ᱚᱯᱷ ᱵᱟᱲᱟ ᱠᱟᱛᱮᱫ ᱱᱤᱛᱚᱜ ᱰᱨᱮᱥᱤᱝ ᱠᱚ ᱪᱮᱧᱡᱽ ᱵᱟᱲᱟ ᱠᱟᱛᱮᱫ ᱱᱟᱦᱟᱜ ᱞᱮ ᱡᱮ ᱡᱟᱦᱟᱨᱚᱜᱼᱟ᱾ ᱟᱫᱚ ᱮᱭᱥᱮ ᱜᱮ ᱤᱧ ᱫᱚ ᱫᱟᱬᱟ ᱵᱟᱲᱟ ᱞᱮᱠᱟ ᱢᱟᱭᱤᱱᱰ ᱯᱷᱨᱮᱥ ᱞᱮᱠᱟᱧ ᱦᱮᱡ ᱞᱮᱱᱟ ᱛᱟᱦᱮᱸᱫ ᱛᱟᱵᱚᱱ᱾ ᱟᱨ ᱦᱚᱲᱢᱚ ᱠᱚ ᱴᱟᱴᱠᱟ ᱜᱮ ᱫᱤᱱ ᱜᱮ ᱪᱮᱠᱟ ᱠᱷᱟᱨᱟᱯ ᱜᱚᱫᱚᱜ, ᱮᱱᱛᱮ ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱱᱚᱰᱮ ᱱᱚᱛᱮ ᱨᱮ ᱢᱮᱱᱟᱭᱟ ᱨᱟᱡᱩ ᱫᱟ, ᱮᱱᱛᱮ ᱨᱮ ᱢᱮᱱᱟᱭᱟ ᱥᱩᱱᱤᱞ ᱵᱚᱠᱚᱧ, ᱪᱮᱛᱚᱱ ᱫᱟ, ᱟᱨ ᱨᱚᱡᱤᱛ ᱵᱚᱠᱚᱧ, ᱮᱱᱛᱮ ᱵᱤᱨᱥᱟ ᱵᱚᱠᱚᱧ᱾ ᱟᱨ ᱱᱤᱛᱚᱜ ᱱᱟᱥᱛᱟ ᱧᱟᱢ ᱟᱠᱟᱱᱟ, ᱟᱸᱰᱟ, ᱠᱮᱞᱟ᱾ ᱥᱩᱱᱤᱞ ᱫᱟ, ᱯᱩᱨᱟᱹᱢ ᱯᱤᱴᱷᱟᱹᱣ ᱠᱟᱜ ᱠᱟᱱᱟ᱾ ᱟᱨ ᱨᱟᱡᱩ, ᱦᱮᱸ? ᱤᱧ ᱢᱮᱛᱟᱭ ᱠᱟᱱᱟ, ᱪᱟᱬᱮ ᱫᱮᱞᱟᱝ, ᱟᱹᱰᱤ ᱡᱷᱟᱹᱞ ᱜᱮᱭᱟ ᱛᱟᱞᱟᱝ ᱦᱚᱨ᱾ ᱦᱳᱭ ᱛᱚ, ᱟᱨ ᱨᱟᱡᱩ ᱫᱟ ᱦᱚᱸ ᱟᱹᱰᱤ ᱥᱟᱺᱜᱤᱧ ᱦᱚᱲ ᱠᱟᱱ ᱜᱮᱭᱟᱭ, ᱢᱟᱱᱮ ᱫᱤᱱ ᱰᱮᱞᱤ ᱟᱯ ᱰᱟᱣᱩᱱ ᱮᱫᱼᱟ ᱯᱟᱞᱮᱫ 20-40 ᱠᱤᱞᱳᱢᱤᱴᱟᱨ ᱫᱚ, ᱵᱟᱪᱮ ᱨᱟᱡᱩ ᱫᱟ? ᱟᱨ ᱨᱟᱡᱩ ᱫᱟ ᱛᱮᱦᱮᱧ ᱧᱟᱯᱟᱢ ᱛᱚᱨᱟ ᱢᱟᱱᱮ ᱟᱹᱰᱤ ᱨᱟᱹᱥᱠᱟᱹ ᱠᱷᱚᱵᱚᱨᱮ ᱞᱟᱹᱭᱟᱫᱤᱧᱟ᱾ ᱟᱫᱚ ᱤᱧ ᱦᱚᱸ ᱨᱟᱹᱥᱠᱟᱹᱭᱮᱱᱟᱹᱧ ᱟᱨ ᱢᱮᱱᱮᱫ ᱤᱧᱟᱹᱜ ᱡᱤᱵᱚᱱ ᱨᱮ ᱱᱚᱣᱟ ᱫᱚ ᱤᱧᱟᱹᱜ ᱯᱷᱟᱥᱴ ᱨᱟᱹᱥᱠᱟᱹ ᱠᱟᱛᱷᱟ ᱠᱟᱱᱟ᱾ ᱟᱫᱚ ᱚᱱᱟ ᱠᱟᱛᱷᱟ ᱫᱚ ᱤᱧᱤᱧ ᱞᱟᱹᱭᱟ ᱪᱮ ᱟᱢᱮᱢ ᱞᱟᱹᱭ ᱟᱠᱚᱣᱟ? ᱟᱢ ᱜᱮ ᱞᱟᱹᱭ ᱟᱠᱚᱢ᱾ ᱤᱧ ᱜᱤᱧ ᱞᱟᱹᱭ ᱟᱠᱚᱣᱟ᱾ ᱟᱫᱚ ᱛᱮᱦᱮᱧ ᱨᱟᱡᱩ ᱥᱟᱞᱟᱜ ᱧᱟᱯᱟᱢ ᱛᱚᱨᱟ ᱢᱤᱛᱟᱹᱧ ᱠᱟᱱᱟ, "ᱥᱟᱹᱫᱷᱩ ᱫᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱛᱮᱦᱮᱧ ᱟᱹᱨᱥᱤ ᱨᱤᱧ ᱧᱮᱞ ᱮᱱᱟ, ᱢᱮᱱᱮᱫ ᱚᱱᱠᱟ ᱮᱥᱮᱞᱤᱧ ᱧᱮᱞᱚᱜ ᱠᱟᱱᱟ, ᱢᱮᱱᱮᱫᱼᱟ ᱟᱹᱨᱥᱤ ᱠᱷᱟᱨᱟᱯᱟ ᱪᱮ ᱤᱧ ᱜᱤᱧ ᱮᱥᱮᱞ ᱮᱱᱟ ᱢᱤᱫ᱾ ᱟᱫᱚ ᱥᱟᱹᱨᱤ ᱜᱮ᱾ ᱟᱨᱥᱤ᱾ ᱟᱨ ᱮᱥᱮᱞᱚᱜ ᱠᱟᱱ ᱜᱮᱭᱟ ᱱᱮᱛᱟᱨ ᱫᱚ, ᱥᱟᱹᱨᱤ ᱠᱟᱛᱷᱟ ᱜᱮ᱾ ᱯᱟᱪᱷᱮ ᱟᱨᱥᱤ ᱠᱚ ᱯᱚᱥᱟᱜ ᱮᱱᱟ᱾ ᱦᱮᱸ? ᱟᱨᱥᱤ ᱠᱚ ᱯᱟᱪᱷᱮ ᱯᱚᱥᱟᱜ ᱮᱱᱟ᱾ ᱟᱨᱥᱤ ᱠᱷᱟᱨᱟᱯ ᱮᱱᱟ᱾ ᱟᱨ ᱠᱷᱚᱵᱚᱨ ᱠᱚ ᱞᱟᱹᱭ ᱧᱚᱜ ᱢᱮ ᱨᱟᱡᱩ ᱫᱟ᱾ ᱠᱷᱚᱵᱚᱨ ᱴᱷᱤᱠ ᱜᱮᱭᱟ᱾ ᱟᱨ ᱯᱩᱨᱟᱹ ᱯᱞᱟᱱ ᱢᱟᱢ ᱵᱮᱱᱟᱣ ᱴᱷᱤᱠ ᱠᱮᱜᱼᱟ ᱪᱮ, ᱢᱟᱱᱮ ᱵᱚᱞ ᱮᱱᱮᱡ ᱪᱟᱵᱟ ᱠᱟᱛᱮ ᱥᱩᱠᱨᱤ ᱜᱮ ᱠᱟᱨᱵᱟᱨ ᱮᱦᱚᱵ ᱦᱩᱭᱩᱜᱼᱟ ᱥᱮ? ᱵᱟᱝ᱾ ᱦᱮᱸ? ᱥᱩᱠᱨᱤ ᱠᱚᱫᱚ ᱯᱩᱭᱥᱟᱹ ᱴᱟᱠᱟ ᱜᱮ ᱵᱟᱹᱱᱩᱜᱼᱟ, ᱵᱚᱞ ᱮᱱᱮᱡ ᱪᱟᱵᱟ ᱠᱟᱛᱮ᱾ ᱟᱫᱚ ᱥᱩᱠᱨᱤ ᱠᱚᱫᱚ ᱠᱟᱨᱵᱟᱨᱟ ᱪᱮ ᱵᱟᱝᱟ, ᱟᱫᱚ ᱯᱷᱤᱭᱩᱪᱟᱨ ᱯᱞᱟᱱ ᱫᱚ ᱢᱟᱲᱟᱝ ᱨᱮᱫᱚ ᱵᱟᱭ ᱞᱟᱹᱭᱟ ᱵᱟᱪᱮ᱾ ᱟᱨ ᱵᱤᱨᱥᱟ ᱵᱚᱠᱚᱧ ᱦᱚᱸ ᱛᱮᱦᱮᱧᱟᱜ ᱵᱷᱤᱰᱤᱭᱳ ᱨᱮᱵᱚ ᱠᱩᱞᱤ ᱧᱚᱜᱮᱭᱟ᱾ ᱟᱫᱚ ᱵᱤᱨᱥᱟ ᱵᱚᱠᱚᱧ, ᱛᱮᱦᱮᱧᱟᱜ ᱵᱷᱤᱰᱤᱭᱳ ᱨᱮ ᱥᱟᱹᱜᱩᱱ ᱫᱟᱨᱟᱢ ᱛᱟᱦᱮᱱ ᱠᱟᱱᱟ ᱤᱧ ᱯᱟᱦᱴᱟ ᱥᱮᱫ ᱠᱷᱚᱱᱟᱜ᱾ ᱟᱫᱚ ᱵᱤᱨᱥᱟ ᱵᱚᱠᱚᱧ, ᱞᱟᱹᱭ ᱧᱚᱜ ᱢᱮ ᱛᱮᱦᱮᱧᱟᱜ ᱠᱷᱚᱵᱚᱨ, ᱟᱨ ᱱᱚᱣᱟ ᱵᱟᱨᱥᱤᱧᱟᱜ ᱦᱟᱞᱪᱟᱞ ᱪᱮᱫ ᱞᱮᱠᱟ ᱪᱟᱹᱞᱩᱜ ᱠᱟᱱᱟ? ᱟᱹᱰᱤ ᱢᱚᱡᱽ ᱜᱮ᱾ ᱢᱚᱡᱽ ᱜᱮ? ᱟᱨ ᱛᱮᱦᱮᱧᱟᱜ ᱯᱨᱮᱠᱴᱤᱥ ᱪᱮᱫ ᱞᱮᱠᱟ ᱦᱩᱭᱱᱟ? ᱛᱮᱦᱮᱧ ᱫᱚ ᱫᱟᱹᱲ ᱵᱟᱞᱟ ᱜᱮ ᱰᱷᱮᱨ ᱦᱩᱭᱱᱟ᱾ ᱪᱮᱫ ᱞᱮᱠᱟ? ᱴᱨᱮᱱᱤᱝ ᱫᱤᱱ ᱫᱚ ᱧᱤᱫᱟᱹ ᱫᱚᱢᱮ ᱦᱩᱭᱱᱟ, ᱫᱟᱹᱲ ᱵᱟᱞᱟ᱾ ᱫᱟᱹᱲ ᱵᱟᱞᱟ ᱦᱩᱭᱱᱟ ᱵᱟᱪᱮ? ᱠᱚᱰᱨᱟ ᱯᱮ ᱫᱟᱹᱲ ᱠᱟᱫᱟ? ᱟᱫᱚ ᱛᱮᱦᱮᱧ ᱤᱧ ᱵᱟᱹᱧ ᱯᱨᱮᱠᱴᱤᱥ ᱞᱮᱫᱟ, ᱚᱱᱟᱜᱮ ᱛᱮᱦᱮᱧ ᱟᱨᱟᱢ ᱧᱚᱜ ᱮᱱᱟᱹᱧ᱾ ᱟᱪᱪᱷᱟ᱾ ᱦᱳᱭ, ᱟᱫᱚ ᱪᱳᱭᱛᱚᱱ ᱫᱟ ᱜᱮ ᱪᱮᱫ ᱞᱮᱠᱟ, ᱪᱳᱭᱛᱚᱱ ᱫᱟ? ᱟᱹᱰᱤ ᱴᱷᱤᱠ ᱜᱮᱭᱟ, ᱱᱟᱯᱟᱭ ᱜᱮᱭᱟ᱾ ᱱᱟᱯᱟᱭ ᱜᱮᱭᱟ᱾ ᱟᱨ ᱚᱲᱟᱜ ᱠᱚᱨᱮ ᱵᱟᱵᱟ ᱟᱭᱳ ᱛᱟᱠᱚ ᱱᱟᱯᱟᱭ? ᱟᱨ ᱚᱲᱟᱜ ᱨᱮ ᱵᱟᱹᱦᱩ ᱱᱟᱯᱟᱭ ᱜᱮᱭᱟ ᱪᱮ? ᱦᱳᱭ, ᱱᱟᱯᱟᱭ ᱜᱮᱭᱟ᱾ ᱦᱳᱭ ᱛᱚ᱾ ᱱᱟᱯᱟᱭ ᱜᱮᱭᱟ᱾ ᱟᱨ ᱵᱟᱫ ᱵᱟᱹᱠᱤ ᱠᱚᱲᱟ ᱠᱚᱫᱚ ᱠᱚ ᱩᱴᱷᱟᱹᱣ ᱪᱟᱵᱟ ᱤᱫᱤ ᱜᱚᱫᱚᱜ ᱠᱟᱱᱟ᱾ ᱟᱨ ᱱᱮᱛᱟᱨ ᱢᱮᱱᱟᱭ ᱢᱚᱥᱚᱫᱟ, ᱥᱮᱫᱟᱭ ᱯᱞᱮᱭᱟᱨ, ᱡᱟᱱᱮ ᱢᱟᱱᱮ ᱠᱷᱤᱞᱟᱲᱤ᱾ ᱟᱨ ᱢᱚᱥᱚᱫᱟ ᱵᱚ ᱠᱩᱞᱤ ᱧᱚᱜ ᱜᱮᱭᱟ᱾ ᱢᱚᱥᱚᱫᱟ, ᱟᱹᱰᱤ ᱮᱠᱞᱟ ᱨᱮ ᱠᱚᱲᱟ ᱠᱚ ᱥᱟᱞᱟᱜ ᱦᱚᱸ ᱵᱟᱢ ᱫᱩᱲᱩᱵ ᱢᱤᱫ ᱠᱟᱱᱟ, ᱪᱮᱫ ᱪᱤᱱᱛᱟ ᱠᱚᱨᱮ ᱢᱮᱱᱟᱢᱟ ᱪᱮ ᱪᱮᱫ? ᱥᱤᱛᱩᱝ ᱱᱚᱰᱮ ᱩᱢᱩᱞ ᱫᱷᱟᱨᱟᱢ ᱫᱩᱲᱩᱵ ᱠᱟᱱᱟ ᱵᱟᱪᱮ? ᱟᱨ ᱯᱩᱨᱟᱹ ᱡᱚᱢ ᱠᱮᱜᱼᱟᱢ ᱱᱟᱥᱛᱟ ᱠᱚ? ᱦᱳᱭ᱾ ᱪᱷᱩᱴᱟᱹᱣ ᱠᱟᱱᱟᱢ? ᱟᱱᱰᱟ ᱠᱚᱫᱚᱢ ᱡᱚᱢ ᱪᱟᱵᱟ ᱠᱟᱫᱟ? ᱟᱱᱰᱟ ᱫᱚ ᱵᱟᱠᱚ ᱡᱚᱢᱟ᱾ ᱟᱱᱰᱟ ᱠᱮᱞᱟ ᱠᱚᱢ ᱡᱚᱢ ᱪᱟᱵᱟ ᱠᱟᱫᱟ, ᱱᱤᱛᱚᱜ ᱠᱷᱟᱹᱞᱤ ᱵᱨᱮᱰ ᱥᱟᱨᱮᱡ ᱠᱟᱱᱟ ᱵᱟᱝ? ᱦᱳᱭ, ᱦᱳᱭ᱾ ᱟᱪᱪᱷᱟ, ᱴᱷᱤᱠ ᱜᱮᱭᱟ᱾ ᱟᱨ ᱠᱚᱲᱟ ᱠᱚᱢᱟ ᱡᱚᱛᱚ ᱠᱚ ᱩᱴᱷᱟᱹᱣ ᱪᱟᱵᱟᱭᱮᱱᱟ᱾ ᱛᱮᱦᱮᱧ ᱫᱚ ᱡᱚᱛᱚ ᱠᱚᱲᱟ ᱞᱮᱠᱟ ᱠᱚ ᱦᱮᱡ ᱞᱮᱱᱟ ᱛᱟᱦᱮᱸᱫ᱾ ᱱᱮᱛᱟᱨ ᱢᱮᱱᱟᱭ ᱯᱨᱮᱢ ᱫᱟ, ᱱᱩᱭ ᱥᱤᱱᱤᱭᱟᱨ ᱠᱷᱤᱞᱟᱲᱤ, ᱯᱩᱞᱤᱥ ᱠᱚᱲᱟ ᱠᱟᱱᱟᱭ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱟᱨ ᱱᱮᱛᱟᱨ ᱨᱮ ᱢᱮᱱᱟᱭ ᱥᱩᱨᱚᱡᱽ ᱫᱟ, ᱰᱚᱢᱱᱟ ᱫᱟ᱾ ᱰᱚᱢᱱᱟ ᱫᱟ, ᱪᱮᱫ ᱞᱮᱠᱟ? ᱯᱩᱨᱟᱹ ᱪᱮᱴᱤᱝ ᱨᱮᱜᱮ ᱢᱮᱱᱟᱢᱟ᱾ ᱪᱮᱴᱤᱝ᱾ ᱦᱮᱸ? ᱵᱷᱤᱰᱤᱭᱳ ᱧᱮᱞ ᱮᱫᱟ᱾ ᱪᱮᱫ ᱵᱷᱤᱰᱤᱭᱳ? ᱱᱚᱣᱟ ᱯᱷᱮᱥᱵᱩᱠ ᱵᱷᱤᱰᱤᱭᱳ᱾ ᱟᱪᱪᱷᱟ᱾ ᱟᱨ ᱱᱮᱛᱟᱨ ᱨᱮ ᱢᱮᱱᱟᱭᱟ ᱨᱚᱧᱡᱤᱛ ᱵᱚᱠᱚᱧ᱾ ᱪᱮᱫ ᱪᱚᱝ ᱩᱥᱟᱹᱫ ᱟᱠᱟᱱᱟ ᱱᱩᱭ ᱦᱚᱸ᱾ ᱪᱮ ᱮᱱᱛᱮ ᱨᱮᱫᱚ ᱵᱷᱟᱜᱽ ᱠᱚ ᱮᱲᱮ ᱢᱮ ᱞᱮᱠᱟᱢ ᱵᱩᱡᱷᱟᱹᱣᱮᱫ, ᱱᱮᱛᱮ ᱮᱠᱞᱟ ᱮᱠᱞᱟ ᱥᱮᱫ ᱨᱮᱢ ᱡᱚᱢᱮᱜᱼᱟ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱪᱮᱫ ᱞᱮᱠᱟ ᱛᱚᱵᱮ ᱠᱷᱚᱵᱚᱨ ᱠᱚ? ᱚᱱᱟ ᱞᱟᱹᱭ ᱧᱚᱜ ᱢᱮ᱾ ᱠᱷᱚᱵᱚᱨ ᱠᱚ ᱴᱷᱤᱠ ᱜᱮᱭᱟ᱾ ᱟᱢ ᱜᱮ ᱪᱮᱫ ᱞᱮᱠᱟ ᱵᱩᱡᱷᱟᱹᱣᱮᱫᱼᱟ? ᱤᱧ ᱢᱟ ᱵᱟᱹᱧ ᱯᱨᱮᱠᱴᱤᱥᱮᱜᱼᱟ, ᱰᱮᱢᱮᱡᱚᱜ ᱠᱟᱹᱱᱟᱹᱧ᱾ ᱟᱫᱚ ᱟᱨ ᱛᱟᱵᱚᱱ ᱚᱱᱮ ᱚᱱᱠᱟ ᱛᱮᱦᱮᱧ ᱢᱟ ᱱᱟᱜ ᱱᱚᱣᱟ ᱠᱨᱤᱠᱮᱴ ᱢᱚᱭᱫᱟᱱ ᱨᱮᱜᱮ ᱠᱚᱲᱟ ᱠᱚᱦᱚᱸ ᱠᱚ ᱯᱨᱮᱠᱴᱤᱥ ᱠᱮᱜᱼᱟ᱾ ᱟᱨ ᱡᱟᱦᱟᱸ ᱯᱷᱩᱴᱵᱚᱞ ᱢᱚᱭᱫᱟᱱ ᱨᱮᱢᱟ ᱛᱮᱦᱮᱧ ᱢᱟ ᱥᱯᱳᱨᱴ ᱯᱨᱳᱜᱨᱟᱢ ᱦᱩᱭᱩᱜ ᱤᱫᱤ ᱛᱮ ᱱᱟᱦᱟᱜ ᱮᱸᱰᱮ ᱢᱟ ᱯᱨᱮᱠᱴᱤᱥ ᱵᱟᱝ ᱦᱩᱭ ᱞᱮᱱᱟ᱾ ᱟᱫᱚ ᱜᱟᱯᱟ ᱠᱷᱚᱱᱟᱜ ᱫᱚ ᱱᱟᱦᱟᱜ ᱡᱟᱦᱟᱸ ᱟᱞᱮ ᱴᱮᱞᱠᱳ ᱥᱴᱮᱰᱤᱭᱟᱢ, ᱚᱸᱰᱮ ᱯᱷᱩᱴᱵᱚᱞ ᱢᱚᱭᱫᱟᱱ ᱨᱮᱜᱮ ᱱᱟᱦᱟᱜ ᱯᱨᱮᱠᱴᱤᱥ ᱦᱩᱭᱩᱜᱼᱟ ᱜᱟᱯᱟ ᱠᱷᱚᱱᱟᱜ ᱫᱚ᱾ ᱟᱨ ᱱᱚᱣᱟ ᱥᱴᱮᱰᱤᱭᱟᱢ ᱦᱟᱱᱟ ᱯᱟᱥᱴᱟ ᱨᱮᱫᱚ ᱴᱟᱴᱟ ᱢᱳᱴᱚᱨᱥ ᱚᱯᱷᱤᱥ ᱛᱟᱵᱚᱱ ᱢᱮᱱᱟᱜᱼᱟ ᱱᱟᱦᱟᱜ᱾ ᱟᱫᱚ ᱠᱚᱲᱟ ᱠᱚ ᱡᱚᱛᱚ ᱠᱚ ᱩᱴᱷᱟᱹᱣ ᱪᱟᱵᱟᱭᱮᱱᱟ, ᱵᱟᱫ ᱵᱟᱹᱠᱤ ᱟᱞᱮ ᱜᱮ ᱢᱩᱪᱟᱹᱫ ᱢᱩᱪᱟᱹᱫ ᱞᱮ ᱥᱟᱨᱮᱡ ᱟᱠᱟᱱᱟ᱾ ᱟᱨ ᱫᱤᱱ ᱜᱮ ᱛᱟᱵᱚᱱ ᱦᱚᱲᱢᱚ ᱠᱚ ᱴᱟᱴᱠᱟ ᱱᱚᱣᱟ ᱡᱟᱹᱯᱩᱫ ᱛᱮ ᱪᱮᱠᱟ ᱜᱚᱫᱚᱜ ᱠᱟᱱᱟ ᱮᱱᱛᱮᱫ, ᱚᱱᱟ ᱦᱤᱥᱟᱹᱵ ᱛᱮ ᱛᱮᱦᱮᱧ ᱦᱚᱲᱢᱚ ᱠᱚ ᱠᱚᱢᱡᱩᱨᱤ ᱫᱷᱟᱨᱟᱧ ᱵᱩᱡᱷᱟᱹᱣ ᱠᱮᱫ ᱛᱮ ᱤᱧ ᱵᱟᱹᱧ ᱯᱨᱮᱠᱴᱤᱥ ᱞᱮᱱᱟ᱾ ᱟᱨ ᱨᱟᱡᱩ ᱛᱮᱠᱚ ᱠᱚ ᱯᱨᱮᱠᱴᱤᱥ ᱠᱮᱜᱼᱟ ᱠᱚᱰᱨᱟ ᱫᱷᱟᱨᱟ᱾ ᱨᱟᱡᱩ ᱫᱟ ᱛᱮᱦᱮᱧ ᱫᱚ ᱠᱚᱰᱨᱟᱭ ᱫᱟᱹᱲ ᱦᱚᱪᱚ ᱠᱮᱫ ᱯᱮᱭᱟ ᱠᱳᱪ? ᱟᱹᱰᱤ ᱥᱚᱠᱛᱚ ᱫᱟᱹᱲ ᱦᱚᱪᱚ ᱠᱮᱫ᱾ ᱦᱮᱸ? ᱟᱢ ᱵᱟᱢ ᱫᱟᱹᱲ ᱞᱮᱱᱟ᱾ ᱤᱧ ᱫᱚ ᱦᱮᱡ ᱮᱱᱟᱹᱧ ᱢᱩᱪᱟᱹᱫ ᱢᱩᱪᱟᱹᱫ, ᱯᱮᱨᱡᱮᱴ ᱯᱚᱠᱟᱣ ᱞᱮᱠᱟᱧ ᱦᱮᱡ ᱮᱱᱟ ᱛᱟᱵᱚᱱ᱾ A few moments later. ᱟᱨ ᱛᱟᱵᱚᱱ ᱛᱮᱦᱮᱧᱟᱜ ᱫᱤᱱ ᱠᱚᱦᱚᱸ ᱵᱟᱹᱭ ᱵᱟᱹᱭ ᱛᱮ ᱯᱚᱞᱚᱢ ᱟᱛᱮᱫ ᱟᱹᱭᱩᱵᱚᱜ ᱪᱮᱛᱟᱱ ᱨᱮ ᱢᱮᱱᱟᱜᱼᱟ᱾ ᱟᱨ ᱴᱟᱭᱤᱢ ᱠᱚ ᱱᱤᱛᱚᱜ ᱫᱚ ᱥᱟᱰᱮᱭᱮᱱᱟ 4:02᱾ ᱟᱨ ᱮᱱᱟᱝ ᱦᱚᱸ ᱤᱧ ᱢᱚᱭᱫᱟᱱ ᱠᱷᱚᱱᱟᱜ ᱦᱮᱡ ᱵᱟᱲᱟ ᱠᱟᱛᱮᱫ ᱯᱩᱨᱟᱹ ᱟᱨᱟᱢ ᱵᱟᱲᱟ ᱧᱚᱜ ᱞᱮᱱᱟᱹᱧ ᱛᱟᱦᱮᱸᱫ᱾ ᱟᱫᱚ ᱨᱩᱢ ᱨᱮ ᱛᱟᱦᱮᱸ ᱛᱟᱦᱮᱸ ᱛᱮᱦᱚᱸ ᱟᱹᱲᱤᱥ ᱜᱮ ᱵᱩᱡᱷᱟᱹᱜ ᱠᱟᱱ ᱛᱟᱦᱮᱸᱫ, ᱨᱩᱢ ᱵᱟᱨᱦᱮ ᱥᱮᱫ ᱤᱧ ᱚᱰᱚᱠ ᱟᱠᱟᱱᱟ ᱛᱟᱵᱚᱱ, ᱢᱟᱭᱤᱱᱰ ᱯᱷᱨᱮᱥ ᱞᱮᱠᱟ ᱫᱟᱬᱟ ᱵᱟᱲᱟ᱾ ᱟᱨ ᱨᱩᱢ ᱨᱮᱦᱚᱸ ᱛᱤᱱᱟᱹᱜ ᱮᱢ ᱛᱟᱦᱮᱱᱟ, ᱜᱤᱛᱤᱡ ᱫᱩᱲᱩᱵ ᱛᱟᱵᱚᱱ᱾ ᱟᱨ JSA league ᱵᱷᱳᱨ ᱢᱟ ᱱᱟᱦᱟᱜ ᱱᱚᱣᱟ ᱜᱳᱵᱤᱱᱫᱯᱩᱨ ᱨᱮᱜᱮᱧ ᱛᱟᱦᱮᱱ ᱠᱟᱱᱟ ᱛᱟᱵᱚᱱ᱾ JSA league ᱪᱟᱵᱟ ᱠᱟᱛᱮᱫ ᱜᱮ ᱱᱟᱦᱟᱜ ᱟᱹᱛᱩ ᱫᱤᱥᱚᱢ ᱚᱲᱟᱜ ᱥᱮᱫ ᱫᱚ ᱱᱟᱦᱟᱜ ᱥᱮᱱ ᱦᱩᱭᱩᱜᱼᱟ᱾ ᱟᱨ JSA league ᱢᱟ ᱱᱟᱦᱟᱜ ᱯᱩᱨᱟᱹ ᱞᱤᱜᱽ ᱢᱟ ᱪᱟᱵᱟ ᱩᱛᱟᱹᱨ ᱟᱠᱟᱱᱟ, ᱠᱷᱟᱹᱞᱤ ᱱᱤᱛᱚᱜ ᱥᱮᱢᱤᱯᱷᱟᱭᱱᱟᱞ ᱟᱨ ᱯᱷᱟᱭᱱᱟᱞ ᱜᱮ ᱱᱟᱦᱟᱜ ᱵᱟᱹᱠᱤ ᱢᱮᱱᱟᱜᱼᱟ᱾ ᱟᱫᱚ ᱥᱮᱢᱤᱯᱷᱟᱭᱱᱟᱞ ᱰᱮᱴ ᱜᱮ ᱱᱤᱛᱚᱜ ᱚᱯᱷᱤᱥᱤᱭᱟᱞ ᱱᱳᱴᱤᱥ ᱵᱟᱠᱚ ᱚᱰᱚᱠ ᱟᱠᱟᱫ ᱛᱮ ᱱᱟᱦᱟᱜ ᱛᱤᱥ ᱦᱩᱭᱩᱜᱼᱟ ᱵᱟᱭ ᱴᱷᱟᱹᱣᱠᱟᱹ ᱩᱛᱟᱹᱨ ᱟᱠᱟᱱᱟ᱾ ᱟᱫᱚ ᱠᱟᱛᱷᱟ ᱨᱮᱢᱟ ᱟᱸᱡᱚᱢᱚᱜ ᱠᱟᱱᱟ ᱱᱟᱦᱟᱜ ᱱᱤᱛᱚᱜ ᱰᱩᱨᱟᱱᱰ ᱠᱟᱯ ᱪᱟᱹᱞᱩ ᱟᱠᱟᱱ ᱤᱫᱤ ᱛᱮ ᱱᱟᱦᱟᱜ 14 ᱛᱟᱹᱨᱤᱠᱷ ᱯᱚᱨᱮ ᱜᱮ ᱱᱟᱦᱟᱜ ᱡᱟᱦᱟᱸ ᱥᱮᱢᱤᱯᱷᱟᱭᱱᱟᱞ ᱯᱷᱟᱭᱱᱟᱞ ᱠᱚ ᱦᱩᱭᱩᱜᱼᱟ, ᱢᱚᱛᱞᱚᱵ ᱚᱜᱚᱥᱴ 14 ᱛᱟᱹᱨᱤᱠᱷ ᱯᱚᱨᱮ ᱜᱮ ᱱᱟᱦᱟᱜ ᱡᱟᱦᱟᱸ ᱥᱮᱢᱤᱯᱷᱟᱭᱱᱟᱞ ᱯᱷᱟᱭᱱᱟᱞ ᱠᱚᱫᱚ ᱦᱩᱭᱩᱜᱼᱟ᱾ ᱟᱫᱚ ᱮᱠᱞᱟ ᱜᱮ ᱛᱟᱵᱚᱱ ᱢᱤᱱᱟᱹᱧᱟ ᱟᱨ ᱡᱚᱴᱟᱣ ᱯᱚᱴᱟᱣ ᱠᱚᱦᱚᱸ ᱵᱟᱹᱪᱩᱜ ᱠᱚᱣᱟ, ᱯᱟᱨᱴᱤ ᱠᱚᱦᱚᱸ᱾ ᱡᱟᱦᱟᱸᱭ ᱡᱚᱴᱟᱣ ᱠᱚᱲᱟ ᱥᱟᱞᱟᱜ ᱞᱤᱧ ᱛᱟᱦᱮᱱ ᱠᱟᱱᱟ ᱩᱱᱤ ᱢᱟ ᱥᱮᱱ ᱟᱠᱟᱱᱟᱭ ᱜᱷᱟᱴᱥᱤᱞᱟᱹ ᱟᱠᱚ ᱚᱲᱟᱜ ᱱᱟᱦᱟᱜ, ᱟᱨ ᱚᱲᱟᱜ ᱨᱮ ᱱᱟᱥᱮᱱᱟᱜ ᱯᱨᱚᱵᱞᱮᱢ ᱡᱟᱸᱜᱟ ᱤᱫᱤ ᱠᱷᱟᱹᱛᱤᱨ ᱛᱮ ᱩᱱᱤ ᱦᱚᱸ ᱟᱨ 2-3 ᱫᱤᱱ ᱵᱷᱤᱛᱤᱨ ᱛᱮ ᱱᱟᱦᱟᱜ ᱦᱤᱡᱩᱜᱼᱟ᱾ ᱟᱫᱚ ᱮᱠᱞᱟ ᱜᱮ ᱢᱤᱱᱟᱹᱧᱟ᱾ ᱟᱨ ᱚᱱᱮ ᱱᱟᱦᱟᱜ ᱡᱟᱦᱟᱸ ᱯᱮ ᱧᱮᱞᱮᱫᱼᱟ ᱛᱟᱵᱚᱱ ᱚᱱᱟ ᱥᱟᱥᱟᱝ ᱠᱚᱞᱚᱨ ᱵᱟᱞᱟ ᱵᱤᱞᱰᱤᱝ, ᱚᱸᱰᱮ ᱜᱮ ᱱᱟᱦᱟᱜ ᱛᱟᱦᱮᱸ ᱦᱩᱭᱩᱜ ᱠᱟᱱᱟ᱾ ᱟᱫᱚ ᱱᱚᱜᱼᱚᱭ ᱱᱚᱝᱠᱟ ᱴᱟᱴᱟ ᱵᱟᱡᱟᱨ ᱨᱮᱢᱟ ᱟᱨ ᱪᱮᱫ ᱤᱧ ᱢᱮᱱᱟ, ᱱᱚᱣᱟ ᱫᱤᱱ ᱜᱮ ᱢᱳᱥᱚᱢ ᱯᱟᱜᱚ ᱱᱚᱛᱮ ᱴᱟᱴᱟ ᱵᱟᱡᱟᱨ ᱥᱮᱫ ᱦᱚᱸ ᱱᱤᱛᱚᱜ ᱫᱚ ᱨᱤᱢᱤᱞ ᱟᱠᱟᱫ ᱛᱟᱵᱚᱱ᱾ ᱢᱚᱛᱞᱚᱵ ᱱᱤᱛᱚᱜ ᱫᱚ ᱫᱤᱱ ᱜᱮ ᱪᱟᱸᱫᱚ ᱵᱚᱸᱜᱟ ᱥᱮᱨᱢᱟ ᱡᱟᱹᱲᱤ ᱫᱟᱜ ᱛᱮ ᱱᱚᱣᱟ ᱫᱷᱟᱹᱨᱛᱤ ᱢᱩᱪᱩᱯᱩᱨᱤ ᱫᱚ ᱱᱚᱣᱟ ᱴᱟᱴᱟ ᱵᱟᱡᱟᱨ ᱜᱳᱵᱤᱱᱫᱯᱩᱨ ᱥᱮᱫ ᱫᱚ ᱫᱤᱱ ᱜᱮ ᱦᱤᱨᱤ ᱵᱟᱲᱟ ᱧᱚᱜ ᱠᱟᱜ ᱠᱟᱱ ᱜᱮᱭᱟ᱾ ᱟᱫᱚ ᱟᱹᱛᱩ ᱫᱤᱥᱚᱢ ᱥᱮᱫ ᱫᱚ ᱚᱱᱠᱟ ᱫᱟᱜ ᱠᱚ ᱵᱟᱹᱪᱩᱜ ᱫᱷᱟᱨᱟ ᱠᱚ ᱢᱮᱱᱮᱫᱼᱟ᱾ ᱟᱨ ᱴᱟᱴᱟ ᱵᱟᱡᱟᱨ ᱥᱮᱫ ᱫᱚ ᱫᱤᱱ ᱜᱮ ᱫᱟᱜ ᱠᱟᱜ ᱠᱟᱱᱟ᱾ ᱟᱨ ᱱᱚᱛᱮ ᱨᱮ ᱫᱟᱜ ᱵᱟᱠᱚ ᱠᱷᱚᱡᱚᱜ ᱠᱟᱱ ᱠᱷᱟᱱ ᱫᱟᱜ ᱮ ᱧᱩᱨᱮᱜᱼᱟ, ᱟᱹᱛᱩ ᱫᱤᱥᱚᱢ ᱥᱮᱫ ᱫᱟᱜ ᱠᱷᱚᱡᱚᱜ ᱠᱟᱱ ᱠᱷᱟᱱ ᱠᱚ ᱱᱚᱛᱮ ᱫᱟᱜ ᱵᱟᱭ ᱧᱩᱨ, ᱟᱹᱰᱤ ᱢᱩᱥᱠᱤᱞ ᱜᱮ᱾ ᱪᱟᱥᱵᱟᱥ ᱠᱟᱹᱢᱤ ᱠᱚ ᱰᱷᱤᱞᱟᱹᱣ ᱤᱫᱤ ᱜᱚᱫᱚᱜ ᱠᱟᱱᱟ᱾ ᱟᱫᱚ ᱮᱠᱞᱟ ᱜᱮ ᱛᱟᱵᱚᱱ ᱢᱤᱱᱟᱹᱧᱟ, ᱟᱨ ᱪᱮᱫ ᱤᱧ ᱢᱮᱱᱟ, JSA league ᱜᱮ ᱞᱚᱜᱚᱱ ᱫᱷᱟᱨᱟ ᱵᱟᱭ ᱪᱟᱵᱟᱜ ᱠᱟᱱᱟ᱾ ᱟᱨ ᱛᱟᱵᱚᱱ ᱟᱨ ᱫᱚᱦᱲᱟᱧ ᱫᱮᱠᱷᱟᱣ ᱟᱯᱮ ᱠᱟᱱᱟ ᱵᱩᱴᱟᱹ ᱥᱟᱺᱦᱤᱡ ᱤᱧ ᱡᱟᱦᱟᱸ ᱨᱤᱧ ᱛᱟᱦᱮᱱ ᱠᱟᱱᱟ᱾ ᱟᱨ ᱡᱟᱭᱜᱟ ᱨᱮᱱᱟᱜ ᱧᱩᱛᱩᱢ ᱢᱟ ᱱᱟᱦᱟᱜ ᱜᱳᱵᱤᱱᱫᱯᱩᱨ ᱜᱮ ᱛᱟᱵᱚᱱ, ᱟᱨ JSA league ᱟᱹᱣᱨᱤ ᱪᱟᱵᱟᱜ ᱵᱷᱳᱨ ᱢᱟ ᱱᱟᱦᱟᱜ ᱱᱚᱸᱰᱮ ᱜᱮ ᱱᱟᱦᱟᱜ ᱤᱧ ᱛᱟᱦᱮᱱᱟ ᱯᱟᱞᱮ ᱱᱤᱛᱚᱜ ᱫᱚ᱾ ᱟᱫᱚ ᱮᱠᱞᱟ ᱜᱮ ᱛᱟᱦᱮᱸ ᱦᱩᱭᱩᱜ ᱠᱟᱱᱟ, ᱡᱚᱴᱟᱣ ᱠᱚᱲᱟ ᱦᱚᱸ ᱚᱲᱟᱜ ᱥᱮᱱ ᱟᱠᱟᱱᱟ ᱯᱨᱳᱜᱨᱟᱢ ᱡᱟᱸᱜᱟ ᱤᱫᱤ ᱠᱷᱟᱹᱛᱤᱨ ᱛᱮ, ᱩᱱᱤ ᱵᱟᱝ ᱦᱮᱡ ᱛᱮ ᱮᱠᱞᱟ ᱮᱠᱞᱟ ᱜᱮ ᱵᱩᱡᱷᱟᱹᱜ ᱠᱟᱱᱟ᱾ ᱟᱫᱚ ᱱᱚᱜᱼᱚᱭ ᱱᱚᱝᱠᱟ ᱛᱟᱵᱚᱱ ᱟᱨ ᱫᱚᱦᱲᱟᱧ ᱫᱮᱠᱷᱟᱣ ᱟᱯᱮ ᱠᱟᱱᱟ, ᱢᱟᱲᱟᱝ ᱵᱷᱤᱰᱤᱭᱳ ᱨᱮ ᱧᱮᱞ ᱠᱟᱛᱮᱫ ᱯᱟᱪᱮᱫ ᱯᱮ ᱦᱤᱲᱤᱧ ᱡᱟᱦᱟᱱ ᱠᱟᱜ ᱤᱧ ᱢᱮᱱᱟ, ᱟᱫᱚ ᱚᱱᱟᱛᱮ ᱟᱨ ᱫᱚᱦᱲᱟ ᱵᱩᱴᱟᱹ ᱥᱟᱺᱦᱤᱡ ᱤᱧ ᱫᱮᱠᱷᱟᱣ ᱟᱯᱮ ᱠᱟᱱᱟ᱾ ᱱᱚᱣᱟ ᱦᱚᱸ ᱞᱚᱜᱚᱱ ᱵᱟᱭ ᱞᱚᱠᱚᱜᱼᱟ᱾ ᱠᱷᱩᱜ ᱢᱟᱸᱫᱟ ᱛᱮ ᱟᱹᱰᱤ ᱢᱩᱥᱠᱤᱞ ᱜᱮ ᱛᱟᱵᱚᱱ᱾ ᱯᱷᱟᱹᱜᱩ ᱢᱳᱥᱩᱢ ᱴᱟᱴᱠᱟ ᱜᱮ ᱫᱤᱱ ᱜᱮ ᱪᱮᱧᱡᱮᱜᱼᱟ᱾ ᱠᱷᱩᱜ ᱢᱟᱸᱫᱟ ᱧᱟᱢ ᱩᱛᱟᱹᱨ ᱠᱟᱱ ᱜᱮᱭᱟ᱾ ᱟᱨ ᱞᱟᱭᱤᱱ ᱠᱚᱫᱚ ᱱᱟᱦᱟᱜ ᱠᱚᱨᱮ ᱫᱚ ᱠᱚᱴᱟᱣ ᱠᱟᱱᱟ᱾ ᱟᱨ ᱱᱚᱣᱟ ᱱᱟᱦᱟᱜ ᱡᱟᱦᱟᱸ ᱠᱚᱨᱮ ᱡᱩᱞ ᱟᱠᱟᱱᱟ, ᱱᱚᱣᱟ ᱫᱚ ᱯᱷᱮᱢᱤᱞᱤ ᱵᱟᱞᱟ ᱠᱟᱱᱟ ᱠᱚ, ᱮᱱᱠᱷᱟᱱ ᱤᱱᱵᱷᱟᱭᱴᱟᱨ ᱛᱮ ᱱᱟᱦᱟᱜ ᱠᱚ ᱪᱟᱹᱞᱩ ᱟᱠᱟᱫᱼᱟ ᱟᱠᱚ ᱜᱮ ᱱᱟᱦᱟᱜ ᱱᱚᱣᱟ ᱫᱚ ᱠᱚᱨᱮᱱᱴ ᱫᱚᱠᱚ ᱤᱭᱩᱡᱮᱜᱼᱟ᱾ ᱟᱫᱚ ᱱᱤᱛᱚᱜ ᱨᱤᱢᱤᱞ ᱟᱠᱟᱫ, ᱦᱩᱰᱩᱨ ᱵᱤᱡᱽᱞᱤ ᱤᱫᱤ ᱛᱮ ᱱᱟᱦᱟᱜ ᱠᱚᱨᱮᱱᱴ ᱠᱚᱴᱟᱣ ᱠᱟᱱᱟ, ᱧᱩᱛ ᱫᱷᱟᱨᱟ ᱜᱮ ᱚᱲᱟᱜ ᱠᱚ ᱧᱮᱞᱚᱜ ᱠᱟᱱᱟ ᱛᱟᱵᱚᱱ᱾ ᱟᱨ ᱱᱚᱜᱼᱚ ᱱᱚᱝᱠᱟ ᱚᱲᱟᱜ ᱠᱚᱢᱟ ᱱᱚᱰᱮ ᱜᱮ ᱜᱤᱛᱤᱡ ᱦᱩᱭᱩᱜ ᱠᱟᱱᱟ᱾ ᱟᱫᱚ ᱛᱟᱦᱮᱸ ᱦᱩᱭᱩᱜᱼᱟ ᱚᱜᱚᱥᱴ ᱢᱟᱥᱚ ᱵᱷᱳᱨ ᱱᱟᱦᱟᱜ, ᱡᱟᱦᱟᱸ ᱵᱩᱡᱷᱟᱹᱜ ᱠᱟᱱᱟ ᱚᱱᱩᱢᱟᱱ ᱛᱮ ᱱᱟᱦᱟᱜ ᱤᱧ ᱴᱷᱤᱠᱟᱹ ᱫᱟᱲᱮᱭᱟᱜ ᱠᱟᱱᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱠᱚ ᱡᱟᱹᱥᱛᱤ ᱵᱟᱝ ᱞᱟᱸᱵᱟ ᱠᱟᱛᱮᱫ ᱞᱚᱜᱚᱱ ᱫᱷᱟᱨᱟ ᱵᱚᱱ ᱢᱩᱪᱟᱹᱫ ᱠᱟᱜ ᱤᱧ ᱢᱮᱱᱮᱫᱼᱟ᱾ ᱟᱨ ᱴᱟᱴᱟ ᱵᱟᱡᱟᱨ ᱜᱳᱵᱤᱱᱫᱯᱩᱨ ᱨᱮᱱᱟᱜ ᱢᱳᱥᱚᱢ ᱯᱟᱜᱚ ᱪᱮᱧᱡᱽ ᱤᱫᱤ ᱛᱮ ᱤᱧᱟᱹᱜ ᱢᱳᱥᱚᱢ ᱯᱟᱜᱚ ᱯᱩᱨᱟᱹ ᱪᱮᱧᱡᱽ ᱟᱠᱟᱱᱟ, ᱨᱚᱲ ᱟᱲᱟᱝ ᱯᱩᱨᱟᱹ ᱢᱚᱴᱟ ᱢᱚᱴᱟ ᱟᱸᱡᱚᱢᱚᱜ ᱠᱟᱱᱟ, ᱟᱢᱨᱮᱥ ᱯᱩᱨᱟᱹ ᱯᱷᱤᱞᱤᱭᱟ ᱞᱮᱠᱟ᱾ ᱟᱫᱚ ᱥᱮᱫᱟᱭ ᱦᱚᱲ ᱠᱚᱢᱟ ᱠᱚ ᱢᱮᱱᱟ ᱥᱮ ᱠᱷᱩᱜ ᱢᱟᱸᱫᱟ ᱠᱚᱢᱟ ᱠᱷᱩᱜ ᱠᱷᱩᱜ ᱠᱚᱛᱮ ᱜᱮᱠᱚ ᱪᱟᱵᱟᱭᱟ ᱛᱟᱦᱮᱸᱫ᱾ ᱟᱫᱚ ᱱᱮᱛᱟᱨ ᱜᱮ ᱨᱟᱱ ᱠᱚ ᱡᱚᱢᱮᱫᱼᱟ ᱠᱚ ᱱᱟᱦᱟᱜ ᱠᱷᱩᱜ ᱢᱟᱸᱫᱟ ᱵᱟᱠᱷᱨᱟ᱾ ᱟᱫᱚ ᱤᱧ ᱦᱚᱸ ᱥᱮᱫᱟᱭ ᱦᱚᱲ ᱞᱮᱠᱟ ᱜᱤᱧ ᱢᱮᱱᱮᱫᱼᱟ, ᱠᱷᱩᱜ ᱢᱟᱸᱫᱟ ᱧᱟᱢ ᱟᱠᱟᱫᱤᱧᱟ, ᱠᱷᱩᱜ ᱠᱷᱩᱜ ᱛᱮᱜᱮᱧ ᱪᱟᱵᱟᱜᱼᱟ, ᱨᱟᱱ ᱠᱚ ᱵᱟᱹᱧ ᱡᱚᱢ ᱵᱟᱲᱟᱭᱟ᱾ ᱟᱫᱚ ᱴᱟᱴᱠᱟ ᱜᱮ ᱢᱳᱥᱚᱢ ᱯᱟᱜᱚ ᱱᱚᱜᱼᱚ ᱱᱚᱝᱠᱟ ᱪᱮᱧᱡᱽ ᱮᱫ ᱛᱟᱵᱚᱱ ᱟᱨ ᱠᱷᱩᱜ ᱢᱟᱸᱫᱟ ᱠᱚ ᱧᱟᱢ ᱩᱛᱟᱹᱨ ᱢᱮᱠᱷᱟᱱ ᱟᱨᱮᱢ ᱪᱤᱠᱟᱹᱭᱟ? ᱟᱫᱚ ᱴᱷᱤᱠ ᱜᱮᱭᱟ, ᱟᱨ ᱤᱧ ᱦᱚᱸ ᱚᱱᱮ ᱚᱱᱠᱟ ᱴᱟᱴᱟ ᱵᱟᱡᱟᱨ ᱨᱮᱜᱮ ᱢᱤᱱᱟᱹᱧᱟ, ᱰᱮᱞᱤ ᱰᱮᱞᱤ ᱵᱷᱤᱰᱤᱭᱳ ᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ, ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ, ᱴᱟᱭᱤᱢ ᱥᱚᱢᱚᱭ ᱵᱟᱭ ᱧᱟᱢᱚᱜ ᱠᱟᱱᱟ ᱛᱟᱵᱚᱱ, ᱢᱩᱥᱠᱤᱞ ᱵᱩᱡᱷᱟᱹᱜ ᱠᱟᱱᱟ᱾ ᱟᱨ ᱪᱮᱫ ᱤᱧ ᱢᱮᱱᱟ, ᱥᱚᱢᱚᱭ ᱠᱚ ᱧᱟᱢ ᱞᱮᱠᱷᱟᱱ ᱢᱟ ᱰᱮᱞᱤ ᱰᱮᱞᱤ ᱟᱯᱮ ᱠᱚ ᱥᱟᱶ ᱤᱧ ᱦᱚᱸ ᱟᱯ ᱴᱩ ᱰᱮᱴ ᱤᱧ ᱛᱟᱦᱮᱱ ᱜᱮᱭᱟ᱾ ᱟᱫᱚ ᱥᱚᱢᱚᱭ ᱵᱟᱝ ᱧᱟᱢ ᱤᱫᱤ ᱛᱮ ᱱᱟᱦᱟᱜ ᱵᱷᱤᱰᱤᱭᱳ ᱰᱮᱞᱤ ᱰᱮᱞᱤ ᱵᱟᱹᱧ ᱵᱮᱱᱟᱣ ᱜᱚᱫ ᱫᱟᱲᱮᱭᱟᱜ ᱠᱟᱱᱟ, ᱟᱹᱰᱤ ᱫᱤᱱ ᱯᱚᱨᱮ, ᱟᱹᱰᱤ ᱫᱤᱱ ᱯᱚᱨᱮᱧ ᱵᱮᱱᱟᱣᱮᱫᱼᱟ ᱛᱟᱵᱚᱱ᱾ ᱟᱫᱚ ᱚᱱᱟ ᱞᱟᱹᱜᱤᱫ ᱛᱮ ᱤᱠᱟᱹ ᱠᱷᱚᱡᱚᱜ ᱠᱟᱹᱱᱟᱹᱧ᱾ ᱛᱚ ᱴᱷᱤᱠ ᱜᱮᱭᱟ, ᱰᱮᱞᱤ ᱰᱮᱞᱤ ᱵᱷᱤᱰᱤᱭᱳ ᱵᱮᱱᱟᱣ ᱞᱟᱹᱜᱤᱫ ᱤᱧ ᱪᱮᱥᱴᱟᱭᱟ᱾ A few moments later. ᱟᱨ ᱛᱟᱵᱚᱱ JSA League Premier Division semifinal date ᱫᱚ ᱯᱩᱨᱟᱹᱯᱩᱨᱤ ᱠᱚᱱᱯᱷᱟᱨᱢ ᱩᱛᱟᱹᱨ ᱮᱱᱟ᱾ ᱢᱟᱱᱮ ᱚᱯᱷᱤᱥᱤᱭᱟᱞ ᱱᱳᱴᱤᱥ ᱟᱹᱰᱤ ᱛᱟᱭᱱᱚᱢ ᱛᱟᱭᱱᱚᱢ ᱛᱮ ᱧᱟᱢ ᱦᱩᱭᱱᱟ ᱛᱟᱵᱚᱱ, ᱟᱨ ᱚᱯᱷᱤᱥᱤᱭᱟᱞ ᱱᱳᱴᱤᱥ ᱫᱚ ᱛᱮᱦᱮᱧ ᱜᱮ ᱱᱟᱦᱟᱜ ᱠᱚ ᱰᱤᱠᱞᱟᱨ ᱟᱠᱟᱜᱼᱟ᱾ ᱚᱱᱟ ᱦᱤᱥᱟᱹᱵ ᱛᱮ ᱜᱨᱩᱯ ᱨᱮ ᱱᱟᱦᱟᱜ ᱠᱚ ᱥᱮᱭᱟᱨ ᱠᱮᱫ ᱛᱮ ᱤᱧ ᱦᱚᱸ ᱵᱟᱰᱟᱭ ᱠᱮᱫ ᱟᱹᱧ ᱛᱟᱵᱚᱱ᱾ ᱚᱱᱟ ᱦᱤᱥᱟᱹᱵ ᱛᱮ ᱫᱤᱱ ᱵᱮᱲᱟ ᱫᱚᱧ ᱢᱮᱱᱮᱫᱼᱟ ᱯᱟᱞᱮ ᱱᱟᱦᱟᱜ ᱰᱩᱨᱟᱱᱰ ᱠᱟᱯ ᱯᱚᱨᱮ ᱜᱮ ᱱᱟᱦᱟᱜ JSA league semifinal date ᱠᱚᱫᱚ ᱱᱟᱦᱟᱜ ᱦᱩᱭᱩᱜᱼᱟ᱾ ᱟᱫᱚ ᱚᱯᱷᱤᱥᱤᱭᱟᱞ ᱱᱳᱴᱤᱥ ᱧᱟᱢ ᱤᱫᱤ ᱛᱮ ᱱᱟᱦᱟᱜ ᱯᱩᱨᱟᱹᱯᱩᱨᱤ ᱰᱮᱴ, ᱥᱮᱢᱤᱯᱷᱟᱭᱱᱟᱞ ᱰᱮᱴ ᱠᱚ ᱱᱟᱦᱟᱜ ᱯᱩᱨᱟᱹᱯᱩᱨᱤ ᱠᱚᱱᱯᱷᱟᱨᱢ ᱩᱛᱟᱹᱨ ᱮᱱᱟ᱾ ᱟᱫᱚ ᱥᱮᱢᱤᱯᱷᱟᱭᱱᱟᱞ ᱯᱨᱤᱢᱤᱭᱟᱨ ᱰᱤᱵᱷᱤᱡᱚᱱ ᱨᱮᱱᱟᱜ ᱯᱷᱟᱥᱴ ᱥᱮᱢᱤᱯᱷᱟᱭᱱᱟᱞ ᱰᱮᱴ ᱫᱚ ᱦᱩᱭᱩᱜ ᱠᱟᱱᱟ ᱚᱜᱚᱥᱴ ᱢᱟᱥ 5 ᱛᱟᱹᱨᱤᱠᱷ, ᱴᱟᱴᱟ ᱥᱴᱤᱞ ᱵᱷᱟᱨᱥᱮᱥ ᱡᱷᱟᱲᱠᱷᱚᱸᱰ ᱥᱯᱳᱨᱴᱤᱝ ᱠᱞᱟᱵᱽ, ᱟᱨ ᱥᱮᱠᱮᱱᱰ ᱥᱮᱢᱤᱯᱷᱟᱭᱱᱟᱞ ᱫᱚ 6 ᱛᱟᱹᱨᱤᱠᱷ, ᱴᱟᱴᱟ ᱢᱳᱴᱚᱨᱥ ᱵᱷᱟᱨᱥᱮᱥ JFC reserve team, ᱢᱟᱱᱮ TFA ᱱᱟᱦᱟᱜ᱾ ᱟᱨ ᱮᱱᱮᱡ ᱫᱚ ᱱᱟᱦᱟᱜ ᱥᱩᱢᱚᱱᱛ ᱢᱩᱞᱜᱟᱸᱣᱠᱚᱨ ᱥᱴᱮᱰᱤᱭᱟᱢ, ᱟᱞᱮ ᱴᱮᱞᱠᱳ ᱥᱴᱮᱰᱤᱭᱟᱢ ᱨᱮᱜᱮ ᱱᱟᱦᱟᱜ ᱦᱩᱭᱩᱜᱼᱟ᱾ ᱟᱨ ᱯᱷᱟᱭᱱᱮᱞ ᱰᱮᱴ ᱫᱚ ᱱᱟᱦᱟᱜ ᱵᱟᱭ ᱠᱚᱱᱯᱷᱟᱨᱢ ᱠᱟᱱᱟ, ᱚᱱᱟ ᱱᱳᱴᱤᱥ ᱫᱚ ᱵᱟᱠᱚ ᱚᱰᱚᱠ ᱟᱠᱟᱫᱼᱟ᱾ ᱟᱨ ᱚᱱᱟ ᱯᱷᱟᱭᱱᱮᱞ ᱮᱱᱮᱡ ᱫᱚ ᱱᱟᱦᱟᱜ ᱯᱟᱞᱮ JRD stadium ᱨᱮᱜᱮ ᱱᱟᱦᱟᱜ ᱦᱩᱭᱩᱜᱼᱟ᱾ ᱟᱫᱚ ᱚᱱᱟ ᱰᱮᱴ ᱠᱚ ᱱᱟᱦᱟᱜ ᱚᱰᱚᱠ ᱮᱱ ᱠᱷᱟᱱ ᱢᱟ ᱱᱟᱦᱟᱜ ᱤᱧ ᱵᱟᱰᱟᱭ ᱦᱚᱪᱚ ᱯᱮ ᱜᱮᱭᱟ᱾ ᱟᱫᱚ ᱚᱱᱮ ᱚᱱᱠᱟ ᱛᱟᱵᱚᱱ ᱥᱮᱢᱤ ᱯᱷᱟᱭᱱᱮᱞ ᱰᱮᱴ ᱡᱮᱥᱮ ᱞᱤᱜᱽ ᱯᱨᱤᱢᱤᱭᱟᱨ ᱰᱤᱵᱷᱤᱡᱚᱱ ᱨᱮᱱᱟᱜ ᱯᱩᱨᱟᱹᱯᱩᱨᱤ ᱴᱷᱟᱹᱣᱠᱟᱹ ᱩᱛᱟᱹᱨ ᱮᱱᱟ ᱟᱨ ᱠᱚᱱᱯᱷᱟᱨᱢ ᱩᱛᱟᱹᱨ ᱮᱱᱟ, ᱵᱟᱰᱟᱭ ᱠᱮᱜᱼᱟ ᱯᱮ ᱱᱚᱜᱼᱚᱭ ᱱᱚᱝᱠᱟ ᱱᱟᱦᱟᱜ᱾ ᱟᱫᱚ ᱧᱮᱧᱮᱞ ᱜᱮ ᱱᱟᱦᱟᱜ ᱦᱤᱡᱩᱜ ᱯᱮ, ᱟᱨ ᱚᱠᱚᱭ ᱫᱟᱲᱮᱭᱟᱜ ᱠᱟᱱᱟ ᱚᱠᱚᱭ ᱫᱚ ᱵᱟᱝ, ᱚᱱᱟ ᱫᱚ ᱱᱟᱦᱟᱜ ᱚᱠᱛᱚ ᱥᱚᱢᱚᱭ ᱜᱮ ᱱᱟᱦᱟᱜ ᱞᱟᱹᱭᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱟᱢᱵᱟ ᱠᱟᱛᱮ ᱱᱚᱰᱮ ᱜᱤᱧ ᱢᱩᱪᱟᱹᱫ ᱩᱛᱟᱹᱨ ᱠᱟᱜ ᱠᱟᱱᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾